ᱡᱚᱦᱟᱨ ᱜᱮ, ᱛᱮᱦᱮᱧ ᱟᱨ ᱢᱤᱫᱴᱟᱝ ᱜᱚᱢᱠᱮ ᱵᱚᱱ ᱧᱟᱢ ᱠᱟᱫᱮᱭᱟ᱾ ᱡᱚᱦᱟᱨ ᱜᱮ ᱡᱚᱛᱚ ᱠᱚᱜᱮ᱾ ᱤᱧ ᱫᱚ ᱟᱢᱵᱟᱲᱤ ᱨᱮᱱ ᱠᱟᱹᱱᱟᱹᱧ᱾ ᱡᱟᱦᱟᱸ ᱤᱧ 14 ᱛᱟᱹᱨᱤᱠᱷ, 4 ᱛᱟᱹᱨᱤᱠᱷ ᱟᱜᱚᱥᱴ ᱢᱟᱥ ᱨᱮ ᱤᱧ ᱠᱚ ᱠᱤᱰᱱᱮᱯ ᱞᱤᱫᱤᱧᱟ᱾ ᱠᱤᱰᱱᱮᱯ ᱠᱟᱛᱮ ᱤᱧ ᱫᱟᱞ ᱵᱟᱲᱟ ᱠᱟᱛᱮ ᱨᱟᱹᱯᱩᱫ ᱩᱛᱟᱹᱨ ᱞᱤᱫᱤᱧᱟ ᱠᱚ᱾ ᱡᱟᱦᱟᱸ ᱤᱧ ᱡᱟᱦᱟᱸᱭ ᱤᱫᱤ ᱫᱟᱞ ᱞᱤᱫᱤᱧ, ᱩᱱᱤ ᱜᱮ ᱪᱚᱯᱨᱟ ᱛᱷᱟᱱᱟ ᱨᱮ ᱟᱭᱥᱤ ᱪᱮᱛᱟᱱ ᱨᱮ, ᱜᱟᱹᱱᱰᱩ ᱪᱮᱛᱟᱱ ᱨᱮ ᱫᱩᱲᱩᱵ ᱦᱚᱪᱚ ᱠᱤᱫᱤᱧᱟ᱾ ᱫᱩᱲᱩᱵ ᱠᱟᱛᱮ ᱚᱸᱰᱮ ᱜᱮ ᱵᱟᱹᱜᱤ ᱠᱤᱫᱤᱧᱟ᱾ ᱥᱚᱠᱟᱞ 10ᱴᱟ ᱱᱟᱜᱟᱫ ᱮ ᱤᱫᱤ ᱞᱤᱫᱤᱧᱟ, ᱵᱤᱠᱟᱞ 4ᱴᱟᱭ ᱟᱲᱟᱜ ᱠᱟᱫᱤᱧᱟ᱾ ᱛᱟᱣ ᱤᱧᱟᱹᱜ ᱠᱳᱱᱳ ᱴᱨᱤᱴᱢᱮᱱᱴ ᱵᱟᱝ ᱦᱩᱭ ᱞᱮᱱᱟ, ᱪᱮᱫ ᱵᱟᱝ ᱦᱩᱭ ᱞᱮᱱᱟ᱾ ᱚᱸᱰᱮ ᱮᱥᱯᱤ ᱥᱟᱢᱟᱝ ᱨᱮ ᱡᱟᱦᱟᱸᱭ ᱠᱚ ᱢᱮᱛᱟᱭ ᱠᱟᱱᱟ, ᱡᱟᱦᱟᱸᱭ ᱟᱨᱠᱤ ᱡᱟᱦᱤᱫᱩᱞ ᱦᱚᱠ, ᱩᱱᱤ ᱥᱟᱢᱟᱝ ᱨᱮ ᱢᱮᱛᱟᱭ ᱠᱟᱱᱟ, "ᱢᱟ ᱱᱤᱛᱚᱜ ᱨᱚᱲ ᱢᱮ, ᱟᱢ ᱯᱟᱹᱣᱨᱟᱹᱢ ᱧᱩ ᱠᱟᱜᱼᱟ ᱥᱮ ᱵᱟᱝ? আশা করি আমি সেদিনকে হাতিয়াগা যাচ্ছিলাম, আমরা তিনজন ছিলাম, ও সেখান থেকে আমাকে কিডন্যাপ করা হয়। সেই কিডন্যাপ করে চপড়া পূর্ব সাইডে নিয়ে গিয়ে নিরিবিলি জায়গায় আমাকে মারধর করা হয়। তাই মার দিয়ে, মার খাওয়ার পরে আমাকে সেই গাড়িতে লোড করে সেই চপড়া থানায় নিয়ে আনা হয়। সেইখানে আইসি সামনেই ছিল, সেই কেউ তাদের সামনেও বলছে, 'তুমি সত্যি কথা বলো, আমবাড়ি থেকে বেরোবে কি না বেরোবা?' এই কথাটা আমাকে বলল আইসির সামনে। ᱢᱟᱱᱮ ᱱᱩᱭ ᱫᱟᱞ ᱠᱟᱛᱮ ᱠᱚ ᱤᱫᱤ ᱠᱮᱫ ᱵᱮᱱᱟ ᱛᱷᱟᱱᱟ ᱛᱮᱜᱮ, ᱛᱷᱟᱱᱟ ᱨᱮᱠᱚ ᱫᱚᱦᱚ ᱠᱟᱜ ᱵᱮᱱᱟ ᱥᱟᱨᱟᱫᱤᱱ ᱢᱟ᱾ ᱟᱫᱚ ᱟᱵᱮᱱ ᱜᱮ ᱚᱱᱮ ᱠᱚ ᱫᱟᱞ ᱞᱮᱝᱲᱟ ᱞᱮᱫ ᱵᱮᱱᱟ᱾ ᱟᱫᱚ ᱟᱵᱮᱱ ᱚᱱᱟ ᱫᱟᱞ ᱡᱚᱠᱷᱚᱡ ᱵᱚᱞᱮ ᱢᱤᱫᱴᱟᱝ ᱵᱷᱤᱰᱤᱭᱳ ᱟᱹᱞᱤᱧ ᱞᱤᱧ ᱧᱮᱞ ᱞᱮᱫᱟ, ᱟᱵᱮᱱ ᱫᱟᱞ ᱠᱟᱛᱮ ᱵᱚᱞᱮ ᱢᱳᱦᱚᱱ ᱠᱚ ᱵᱷᱤᱰᱤᱭᱳ ᱠᱚᱞ ᱟᱫᱮ ᱛᱟᱦᱮᱱᱟ ᱥᱮ ᱪᱮᱫ? ᱩᱱᱤ ᱵᱚᱞᱮ ᱯᱮ ᱧᱮᱞ ᱞᱮᱫᱮᱭᱟ ᱥᱮ ᱪᱮᱫ? ᱡᱚᱠᱷᱚᱱ ᱟᱞᱮ ᱫᱟᱞᱮ ᱞᱮ ᱛᱟᱦᱮᱱ ᱠᱚ, ᱛᱚᱠᱷᱚᱱ ᱢᱳᱵᱟᱭᱤᱞ ᱨᱮ ᱡᱟᱦᱟᱸᱭ ᱠᱚ ᱢᱮᱛᱟᱭᱟ ᱡᱤᱭᱟᱨᱩᱞ ᱦᱚᱠ, ᱩᱱᱤ ᱢᱳᱵᱟᱭᱤᱞ ᱨᱮ ᱵᱷᱤᱰᱤᱭᱳ ᱠᱚᱞᱤᱝ ᱠᱟᱛᱮ ᱢᱳᱦᱚᱱᱮ ᱧᱮᱞ ᱦᱚᱪᱚᱭᱮ ᱠᱟᱱ ᱛᱟᱦᱮᱱᱟ᱾ ᱡᱟᱦᱟᱸ ᱛᱮ ᱩᱱᱠᱩ ᱫᱚᱠᱚ ᱚᱠᱚᱭ ᱠᱟᱱᱟ ᱠᱚ, ᱡᱟᱦᱟᱸᱭ ᱞᱟᱹᱭᱫᱟ ᱱᱩᱭ ᱫᱚ ᱡᱤᱱᱛᱟᱹ ᱠᱟᱱᱟᱭ, ᱞᱚᱵᱥᱟ ᱵᱚᱠᱚᱛ ᱛᱮ ᱠᱟᱱᱟᱭ, ᱱᱩᱭ ᱜᱮ ᱠᱟᱡᱟᱠ ᱧᱚᱜ ᱵᱚᱱ ᱫᱟᱞᱮᱭᱟ, ᱱᱚᱣᱟ ᱫᱚ ᱢᱳᱦᱚᱱ ᱠᱚ ᱩᱫᱩᱜ ᱟᱭ ᱠᱟᱱᱟ᱾ ᱟᱵᱮᱱᱟᱜ ᱧᱩᱛᱩᱢ ᱫᱚ ᱛᱤᱞᱠᱟᱹ ᱢᱩᱨᱢᱩ, ᱵᱟᱝ? ᱪᱤᱱᱛᱟᱹ ᱦᱟᱸᱥᱫᱟ᱾ ᱪᱤᱱᱛᱟᱹ ᱦᱟᱸᱥᱫᱟ, ᱱᱩᱭ ᱜᱚᱢᱠᱮ ᱜᱮᱠᱚ ᱫᱟᱞ ᱞᱮᱫᱮᱭᱟ᱾ ᱟᱨ ᱱᱩᱭ ᱜᱚᱢᱠᱮ ᱜᱮ ᱚᱱᱟ ᱫᱟᱞ ᱠᱟᱛᱮ ᱜᱟᱹᱰᱤ ᱛᱮᱠᱚ ᱫᱮᱡ ᱤᱫᱤᱭᱮᱫ ᱵᱮᱱ ᱛᱟᱦᱮᱱᱟ, ᱫᱮᱡ ᱤᱫᱤ ᱡᱚᱠᱷᱚᱱ ᱢᱳᱦᱚᱱ ᱠᱚ ᱯᱷᱳᱱ ᱟᱫᱮ ᱛᱟᱦᱮᱱᱟ᱾ ᱛᱤᱱᱟᱹᱜ ᱦᱟᱦᱟᱲᱟ ᱨᱮᱱᱟᱜ ᱠᱟᱛᱷᱟ ᱠᱟᱱᱟ ᱡᱮ ᱟᱹᱫᱤᱵᱟᱹᱥᱤ ᱟᱹᱫᱤᱵᱟᱹᱥᱤ ᱫᱟᱞ ᱦᱚᱪᱚ ᱠᱚ ᱞᱟᱹᱜᱤᱫ ᱪᱷᱩᱴᱟᱹᱣ ᱠᱟᱱᱟ, ᱟᱨ ᱱᱩᱠᱩ ᱠᱚ ᱢᱮᱱᱟ ᱟᱞᱮ ᱠᱟᱱ ᱜᱮᱭᱟᱞᱮ ᱡᱚᱛᱚ ᱠᱷᱚᱡ ᱢᱚᱡᱽ ᱥᱚᱝᱜᱚᱴᱷᱚᱱ ᱵᱷᱟᱨᱚᱛ ᱫᱤᱥᱚᱢ ᱨᱮ᱾ ᱡᱩᱫᱤ ᱡᱟᱦᱟᱸᱭ ᱡᱩᱫᱤ ᱟᱹᱫᱤᱵᱟᱹᱥᱤ ᱵᱟᱧᱪᱟᱣ ᱞᱟᱹᱜᱤᱫ ᱠᱚ ᱨᱚᱲ ᱠᱟᱱᱟ, ᱛᱟᱦᱚᱞᱮ ᱚᱱᱟ ᱫᱚ ᱥᱮᱸᱜᱮᱞ ᱚᱵᱷᱤᱡᱟᱱ᱾ ᱢᱮᱱᱠᱷᱟᱱ ᱱᱚᱰᱮ ᱧᱮᱞᱚᱜ ᱠᱟᱱᱟ ᱟᱹᱫᱤᱵᱟᱹᱥᱤ ᱫᱟᱞ ᱦᱚᱪᱚ ᱠᱚ ᱞᱟᱹᱜᱤᱫ ᱟᱹᱫᱤᱵᱟᱹᱥᱤ ᱨᱮᱱ ᱡᱚᱛᱚ ᱠᱷᱚᱡ ᱢᱟᱨᱟᱝ ᱱᱮᱛᱟ, ᱡᱟᱦᱟᱸᱭ ᱫᱚ ᱯᱚᱪᱷᱤᱢ ᱵᱟᱝᱞᱟ ᱨᱮᱱ ᱥᱮᱸᱜᱮᱞ ᱨᱮᱱ ᱥᱮ ᱡᱤᱰᱤᱯᱤ ᱨᱮᱱ ᱨᱟᱡᱽᱡᱚ ᱥᱚᱢᱯᱟᱫᱚᱠ ᱥᱮ ᱥᱚᱵᱷᱟᱯᱚᱛᱤ ᱠᱟᱱᱟᱭ, ᱱᱩᱭ ᱱᱮᱛᱟᱭ ᱪᱷᱩᱴᱟᱹᱣ ᱟᱠᱟᱱᱟ ᱵᱷᱤᱰᱤᱭᱳ ᱠᱚᱞ ᱛᱮ᱾ ᱚᱱᱟ ᱦᱚᱸ ᱱᱩᱠᱩ ᱜᱚᱢᱠᱮ, ᱟᱢ ᱜᱚᱢᱠᱮᱢ ᱧᱮᱞ ᱠᱟᱫᱮᱭᱟ, ᱱᱩᱭ ᱜᱚᱢᱠᱮ ᱧᱮᱞ ᱠᱟᱫᱮᱭᱟ ᱵᱷᱤᱰᱤᱭᱳ ᱠᱚᱞ ᱛᱮ᱾ ᱟᱫᱚ ᱱᱚᱰᱮ ᱪᱮᱫ ᱵᱩᱡᱷᱟᱹᱜ ᱠᱟᱱᱟ? ᱟᱫᱚ ᱟᱢ ᱡᱩᱫᱤ ᱵᱟᱢ ᱠᱟᱹᱢᱤᱭᱟ, ᱦᱚᱲ ᱵᱟᱢ ᱵᱟᱧᱪᱟᱣ ᱠᱚᱣᱟ, ᱚᱱᱟ ᱡᱩᱫᱟᱹ ᱠᱟᱛᱷᱟ ᱠᱟᱱᱟ᱾ ᱢᱮᱱᱠᱷᱟᱱ ᱪᱮᱫᱟᱜ ᱟᱢ ᱫᱟᱞ ᱞᱟᱹᱜᱤᱫ ᱮᱢ ᱟᱹᱪᱩ ᱠᱚᱣᱟ ᱥᱮ ᱪᱮᱫᱟᱜ ᱮᱢ ᱢᱮᱛᱟ ᱠᱚᱣᱟ ᱟᱞᱮ ᱫᱚ ᱚᱸᱰᱮᱱ ᱠᱚ ᱦᱚᱲ ᱞᱟᱹᱜᱤᱫ ᱫᱚ ᱪᱮᱫ ᱦᱚᱸ ᱵᱟᱞᱮ ᱪᱮᱠᱟᱭᱟ, ᱢᱟ ᱪᱮᱫ ᱯᱮ ᱪᱮᱠᱟᱭᱟ ᱥᱮ ᱯᱮ ᱵᱟᱯᱮ ᱪᱮᱠᱟᱭᱟ, ᱱᱚᱣᱟ ᱞᱟᱹᱜᱤᱫ ᱫᱚ ᱟᱞᱮ ᱫᱚ ᱡᱤᱢᱢᱮᱫᱟᱨ ᱵᱟᱝ ᱠᱟᱱᱟᱞᱮ, ᱱᱚᱣᱟ ᱠᱚ ᱠᱟᱛᱷᱟ ᱪᱮᱫᱟᱜ ᱮ ᱨᱚᱲᱟ ᱥᱮ ᱵᱟᱝ? ᱱᱚᱣᱟ ᱨᱮ ᱥᱟᱯᱷᱟ ᱥᱟᱹᱯᱷᱤ ᱵᱩᱡᱷᱟᱹᱜ ᱠᱟᱱᱟ ᱯᱩᱨᱟᱹᱯᱩᱨᱤ ᱢᱳᱦᱚᱱ ᱜᱚᱲᱚ ᱨᱮ ᱢᱮᱱᱟᱭᱟ᱾ ᱦᱮᱸ᱾ ᱛᱟᱦᱚᱞᱮ ᱤᱧ ᱫᱚ ᱫᱟᱞ ᱵᱟᱲᱟ ᱠᱟᱛᱮ ᱛᱟᱨᱯᱚᱨᱮᱨ ᱫᱤᱱ ᱤᱧ ᱛᱮ ᱚᱲᱟᱜ ᱤᱧ ᱪᱟᱞᱟᱣ ᱠᱤᱫᱤᱧᱟ᱾ ᱦᱮᱡ ᱱᱟᱠᱚ ᱟᱞᱮᱨᱮᱱ ᱡᱚᱛᱚ ᱠᱚ ᱜᱚᱢᱠᱮ ᱠᱚ ᱥᱮᱴᱮᱨ ᱠᱟᱛᱮ ᱠᱚ ᱤᱧ ᱠᱚ ᱛᱷᱟᱱᱟ ᱠᱷᱚᱡ ᱠᱚ ᱩᱰᱩᱠ ᱤᱫᱤ ᱠᱤᱫᱤᱧᱟ᱾ ᱤᱫᱤ ᱠᱟᱛᱮ ᱠᱚ ᱚᱲᱟᱜ ᱠᱚ ᱫᱚᱦᱚ ᱠᱤᱫᱤᱧᱟ, ᱥᱮ ᱚᱲᱟᱜ ᱤᱧ ᱛᱟᱦᱮᱸᱭᱮᱱᱟ᱾ ᱫᱚᱥᱟᱨ ᱦᱤᱞᱳᱜ ᱛᱟᱦᱮᱸ ᱤᱧ ᱤᱥᱞᱟᱢᱯᱩᱨ ᱨᱮ 90 ᱫᱤᱱᱤᱧ ᱛᱟᱦᱮᱸ ᱠᱟᱱᱟ᱾ 90 ᱫᱤᱱ ᱨᱮ ᱡᱟᱦᱟᱸ ᱤᱧ ᱴᱷᱮᱡ ᱟᱵᱚᱨᱮᱱ ᱫᱩᱨᱜᱟᱹ ᱜᱚᱢᱠᱮ ᱪᱟᱞᱟᱣ ᱞᱮᱱᱟᱭ ᱧᱮᱧᱮᱞ, ᱡᱮ ᱚᱸᱰᱮ ᱤᱧᱮ ᱠᱩᱞᱤ ᱠᱤᱫᱤᱧᱟ ᱚᱠᱚᱭ ᱠᱚᱠᱚ ᱛᱟᱦᱮᱸ ᱠᱟᱱᱟ ᱫᱟᱫᱟᱞ ᱥᱚᱢᱚᱭ ᱫᱚ᱾ ᱟᱨ ᱱᱤᱛᱚᱜ ᱮᱱᱦᱚᱸ ᱵᱟᱹᱧ ᱫᱤᱥᱟᱹᱭᱮᱫ ᱠᱚᱣᱟ ᱡᱮ ᱟᱭᱢᱟ ᱫᱤᱱ ᱠᱚ ᱫᱟᱞ ᱞᱤᱫᱤᱧᱟ, ᱡᱟᱦᱟᱸᱭ ᱠᱚ ᱛᱟᱦᱮᱸ ᱠᱟᱱᱟ, ᱡᱟᱦᱟᱸᱭ ᱢᱩᱞᱵᱤ ᱠᱚ ᱢᱮᱛᱟᱭ ᱠᱟᱱᱟ, ᱢᱩᱞᱵᱤ ᱧᱩᱛᱩᱢ ᱛᱮ ᱢᱤᱫᱴᱮᱱ ᱢᱩᱥᱞᱟᱹ ᱠᱟᱱᱟᱭ, ᱩᱱᱤ ᱛᱟᱦᱮᱸ ᱠᱟᱱᱟ, ᱡᱤᱭᱟᱨᱩᱞ ᱦᱚᱠ ᱮ ᱛᱟᱦᱮᱸ ᱠᱟᱱᱟ, ᱡᱟᱦᱤᱫᱩᱞ ᱮ ᱛᱟᱦᱮᱸ ᱠᱟᱱᱟ, ᱟᱨ ᱟᱭᱢᱟ ᱢᱩᱥᱞᱟᱹ ᱠᱚ ᱛᱟᱦᱮᱸ ᱠᱟᱱᱟ ᱩᱱ ᱥᱚᱢᱚᱭ ᱫᱟᱞᱮᱧ ᱥᱚᱢᱚᱭ᱾ ᱟᱫᱚ ᱩᱱᱤᱧ ᱞᱟᱹᱭ ᱵᱟᱲᱟ ᱟᱫᱮᱭᱟ, ᱞᱟᱹᱭ ᱵᱟᱲᱟ ᱠᱟᱛᱮ ᱛᱟᱭᱚᱢ ᱛᱮ ᱫᱩᱨᱜᱟᱹ ᱢᱩᱨᱢᱩ ᱚᱲᱟᱜ ᱮ ᱨᱩᱣᱟᱹᱲ ᱮᱱᱟ᱾ ᱟᱫᱚ ᱚᱱᱮ ᱩᱱᱠᱩ ᱡᱟᱦᱟᱸᱭ ᱦᱟᱸᱜ ᱠᱚ ᱫᱟᱞ ᱠᱮᱫ ᱵᱮᱱᱟ, ᱩᱱᱠᱩ ᱱᱤᱛᱚᱜ ᱫᱷᱟᱹᱵᱤᱡ ᱠᱚ ᱥᱟᱵ ᱠᱟᱜ ᱠᱚ ᱜᱮᱭᱟ ᱠᱤ? ᱟᱹᱵᱤᱱ ᱱᱤᱛᱚᱜ ᱦᱚᱸ ᱤᱧ ᱚᱸᱰᱮ ᱠᱷᱚᱡ ᱨᱩᱣᱟᱹ ᱠᱷᱚᱡ ᱵᱮᱥ ᱵᱟᱲᱟ ᱠᱟᱛᱮ ᱤᱧ ᱠᱮᱥ ᱤᱧ ᱯᱷᱟᱭᱤᱞ ᱠᱮᱫᱟ᱾ ᱠᱮᱥ ᱯᱷᱟᱭᱤᱞ ᱠᱟᱛᱮ ᱱᱤᱛ ᱫᱷᱟᱹᱨᱤᱡ ᱦᱚᱸ ᱡᱟᱦᱟᱸᱭ ᱤᱧᱮ ᱫᱟᱞ ᱨᱟᱹᱯᱩᱫ ᱠᱮᱫᱤᱧᱟ, ᱩᱱᱤ ᱦᱚᱲ ᱱᱤᱛ ᱦᱚᱸ ᱵᱟᱠᱚ ᱥᱟᱵ ᱠᱟᱫᱮᱭᱟ᱾ ᱵᱟᱠᱚ ᱥᱟᱵ ᱠᱟᱜ ᱠᱚᱣᱟ᱾ ᱛᱟᱦᱚᱞᱮ ᱠᱤ ᱵᱷᱟᱨᱚᱛ ᱫᱤᱥᱚᱢ ᱨᱮᱱ ᱟᱹᱫᱤᱵᱟᱹᱥᱤ ᱡᱟᱦᱟᱸᱭ ᱢᱮᱱᱟᱜ ᱠᱚᱣᱟ, ᱩᱱᱠᱩ ᱞᱟᱹᱜᱤᱫ ᱠᱤ ᱵᱷᱟᱨᱚᱛ ᱨᱮᱱᱟᱜ ᱡᱟᱦᱟᱸ ᱥᱚᱝᱵᱤᱫᱷᱟᱱ ᱢᱮᱱᱟᱜᱼᱟ, ᱚᱱᱟ ᱥᱚᱝᱵᱤᱫᱷᱟᱱ ᱫᱚ ᱵᱟᱝ ᱠᱟᱱᱟ ᱥᱮ ᱪᱮᱫ ᱠᱟᱱᱟ? ᱴᱷᱤᱠ ᱜᱮᱭᱟ, ᱟᱫᱚ ᱟᱹᱰᱤ ᱟᱭᱢᱟ ᱠᱟᱛᱷᱟ ᱵᱚᱱ ᱟᱸᱡᱚᱢ ᱠᱮᱫᱟ ᱜᱚᱢᱠᱮᱭᱟᱜ ᱢᱚᱪᱟ ᱠᱷᱚᱱ᱾ ᱴᱷᱤᱠ ᱜᱮᱭᱟ, ᱢᱟ ᱟᱹᱰᱤ ᱡᱚᱦᱟᱨ᱾ ᱡᱚᱦᱟᱨ᱾